ᱟᱫᱚ ᱱᱚᱜᱼᱚᱭ ᱞᱩᱜᱩ ᱵᱩᱨᱩ ᱜᱷᱟᱱᱴᱟ ᱵᱟᱲᱮ ᱥᱮ ᱞᱩᱜᱩ ᱵᱟᱵᱟ ᱞᱩᱜᱩ ᱟᱭᱳ ᱴᱷᱮᱱ ᱧᱟᱯᱟᱢᱚᱜ ᱞᱟᱹᱜᱤᱫ ᱛᱮ, ᱟᱫᱚ ᱱᱚᱰᱮᱱᱟᱜ ᱢᱤᱫᱴᱟᱝ ᱟᱭᱳ ᱦᱚᱲ ᱵᱚᱱ ᱧᱟᱢ ᱟᱠᱟᱫᱮᱭᱟ᱾ ᱥᱮ ᱜᱚ, ᱟᱫᱚ ᱱᱟᱜ ᱱᱚᱜᱼᱚᱭ ᱟᱢ ᱫᱚ ᱚᱠᱟ ᱠᱷᱚᱱᱮᱢ ᱦᱮᱡ ᱟᱠᱟᱱ ᱛᱟᱵᱚᱱᱟ? ᱢᱟᱹᱧᱡᱟᱹᱨᱟᱹ᱾ ᱢᱟᱹᱧᱡᱟᱹᱨᱤᱭᱟᱹ? ᱚᱱᱟ ᱫᱚ ᱚᱠᱟᱨᱮ? ᱯᱟᱞᱮᱡᱩᱲᱤ ᱛᱷᱟᱱᱟ ᱯᱟᱲᱟ᱾ ᱟᱪᱪᱷᱟ᱾ ᱟᱫᱚ ᱱᱚᱜᱼᱚᱭ ᱱᱚᱝᱠᱟ ᱟᱞᱮ ᱞᱮᱠᱟᱱ ᱠᱚ ᱫᱟᱲᱮ ᱫᱟᱲᱮ ᱦᱚᱲ ᱠᱚ ᱛᱮᱦᱮᱧ ᱵᱟᱠᱚ ᱫᱮᱡ ᱦᱮᱡ ᱫᱟᱲᱮᱭᱟᱜ ᱠᱟᱱᱟ ᱠᱚ᱾ ᱟᱫᱚ ᱟᱢ ᱱᱤᱱᱟᱹᱜ ᱥᱟᱺᱜᱤᱧ ᱮᱢ ᱫᱮᱡ ᱦᱮᱡ ᱟᱠᱟᱱᱟ, ᱪᱮᱫ ᱴᱟᱱ ᱛᱮᱢ ᱪᱟᱞᱟᱜ ᱠᱟᱱᱟ? ᱤᱧ ᱫᱚ ᱫᱩᱠ ᱛᱮᱜᱮ ᱢᱚᱡᱽ ᱵᱟᱹᱧ ᱟᱹᱭᱠᱟᱹᱣ ᱮᱫᱟ᱾ ᱢᱚᱡᱽ ᱵᱟᱢ ᱟᱹᱭᱠᱟᱹᱣ ᱮᱫᱟ? ᱦᱮᱸ᱾ ᱟᱫᱚ ᱚᱱᱟ ᱟᱢᱟᱜ ᱫᱩᱠ ᱵᱤᱯᱚᱫ ᱵᱟᱝ ᱡᱟᱦᱟᱱ ᱱᱟᱭ ᱱᱟᱯᱟᱭᱮᱢ ᱛᱟᱦᱮᱱ ᱢᱟ, ᱚᱱᱟ ᱠᱷᱟᱹᱛᱤᱨ ᱞᱩᱜᱩ ᱟᱭᱳ ᱞᱩᱜᱩ ᱵᱟᱵᱟ ᱛᱟᱹᱠᱤᱱᱮᱢ ᱞᱟᱹᱭ ᱟᱹᱠᱤᱱ ᱞᱟᱹᱜᱤᱫ᱾ ᱟᱫᱚ ᱱᱤᱛᱚᱜ ᱟᱢ ᱫᱚᱢ ᱪᱟᱞᱟᱜ ᱠᱟᱱᱟ ᱥᱮᱢ ᱨᱩᱣᱟᱹᱲ ᱠᱟᱱᱟ? ᱪᱟᱞᱟᱜ ᱠᱟᱱᱟ᱾ ᱪᱟᱞᱟᱜ ᱠᱟᱱᱟᱢ? ᱦᱮᱸ᱾ ᱟᱨ ᱛᱤᱱᱟᱹᱜ ᱜᱟᱱ ᱯᱮ ᱦᱮᱡ ᱟᱠᱟᱱᱟ ᱱᱤᱝᱠᱟᱹ? ᱟᱭᱢᱟ ᱜᱮᱞᱮ ᱦᱮᱡ ᱟᱠᱟᱱᱟ᱾ ᱟᱪᱪᱷᱟ᱾ ᱟᱪᱪᱷᱟ, ᱟᱢᱟᱜ ᱵᱚᱭᱮᱥ ᱛᱤᱱᱟᱹᱜ ᱜᱟᱱ ᱦᱩᱭᱩᱜ ᱛᱟᱢᱟ? ᱩᱢᱮᱨ ᱟᱢᱟᱜ? ᱤᱧᱟᱹᱜ ᱦᱩᱭᱩᱜ ᱛᱤᱧᱟᱹ, ᱟᱨᱦᱚᱸ ᱵᱟᱵᱟ ᱦᱚᱸ ᱦᱮᱱᱟᱭᱟ, ᱟᱫᱚ ᱩᱱᱤ ᱦᱚᱸ ᱢᱚᱡᱽ ᱵᱟᱭ ᱟᱹᱭᱠᱟᱹᱣ ᱮᱫᱟ᱾ ᱟᱪᱪᱷᱟ, 70 ᱵᱚᱪᱷᱚᱨ ᱜᱟᱱ ᱫᱚ ᱦᱩᱭᱩᱜ ᱠᱟᱱ ᱛᱟᱢᱟ ᱵᱚᱭᱮᱥ ᱟᱢᱟᱜ? ᱦᱮᱸ᱾ ᱟᱪᱪᱷᱟ, 70 ᱵᱚᱪᱷᱚᱨ ᱵᱚᱭᱮᱥ ᱦᱩᱭ ᱠᱟᱛᱮ ᱱᱚᱜᱼᱚᱭ ᱟᱞᱮ ᱱᱤᱱᱟᱹᱜ ᱜᱟᱱ ᱫᱟᱲᱮ ᱫᱟᱲᱮ ᱠᱚ ᱱᱩᱠᱩ ᱠᱚᱲᱟ ᱜᱤᱫᱽᱨᱟᱹ ᱵᱟᱝ ᱠᱩᱲᱤ ᱜᱤᱫᱽᱨᱟᱹ ᱵᱟᱠᱚ ᱦᱮᱡ ᱫᱟᱲᱮᱭᱟᱜ ᱠᱟᱱᱟ, ᱢᱮᱱᱠᱷᱟᱱ ᱟᱢ ᱱᱤᱱᱟᱹᱜ ᱥᱟᱺᱜᱤᱧ ᱮᱢ ᱦᱮᱡ ᱟᱠᱟᱱᱟ᱾ ᱟᱫᱚ ᱚᱱᱟ ᱫᱚ ᱟᱢᱟᱜ ᱫᱩᱠ ᱵᱤᱯᱚᱫ, ᱢᱟᱱᱮ ᱡᱟᱦᱟᱸ ᱞᱮᱠᱟ ᱦᱩᱭᱩᱜ ᱠᱟᱱ ᱛᱟᱢᱟ, ᱱᱚᱣᱟ ᱞᱟᱹᱭ ᱞᱟᱹᱜᱤᱫ ᱛᱮᱢ ᱪᱟᱞᱟᱜ ᱠᱟᱱᱟ, ᱪᱮᱫ ᱞᱮᱠᱟ? ᱪᱟᱞᱟᱜ ᱠᱟᱱᱟ᱾ ᱧᱩᱛᱩᱢ ᱛᱟᱢ ᱫᱚ? ᱥᱳᱱᱟᱢᱚᱱᱤ ᱢᱩᱨᱢᱩ᱾ ᱚ, ᱟᱪᱪᱷᱟ᱾ ᱤᱧᱟᱹᱜ ᱚᱲᱟᱜ ᱫᱚ ᱰᱟᱹᱣᱦᱟᱹ᱾ ᱰᱟᱹᱦᱩᱣᱟᱹ? ᱟᱪᱪᱷᱟ᱾ ᱰᱟᱹᱣᱦᱟᱹ ᱫᱚ ᱵᱟᱝ ᱠᱟᱱᱟ, ᱩᱯᱚᱨ ᱢᱟᱭᱰᱤᱦᱟᱹ ᱞᱮ ᱢᱮᱛᱟᱜᱼᱟ᱾ ᱟᱫᱚ ᱚᱱᱟ ᱫᱚ ᱡᱷᱟᱲᱠᱷᱚᱸᱰ ᱨᱮ ᱥᱮ ᱚᱠᱟᱨᱮ ᱯᱟᱲᱟᱜ ᱠᱟᱱᱟ? ᱦᱮᱸ᱾ ᱡᱷᱟᱲᱠᱷᱚᱸᱰ ᱨᱮᱜᱮ? ᱦᱮᱸ᱾ ᱚᱠᱟ ᱡᱮᱞᱟ ᱛᱟᱯᱮ ᱫᱚ? ᱟᱞᱮ? ᱦᱮᱸ? ᱫᱮᱣᱜᱷᱚᱨ᱾ ᱫᱮᱣᱜᱷᱚᱨ, ᱟᱪᱪᱷᱟ, ᱟᱪᱪᱷᱟ᱾ ᱦᱮᱸ᱾ ᱟᱫᱚ ᱮᱠᱞᱟ ᱜᱮᱢ ᱦᱮᱡ ᱟᱠᱟᱱᱟ? ᱦᱮᱸ᱾ ᱥᱮ ᱟᱨᱦᱚᱸ ᱠᱚ ᱦᱮᱡ ᱟᱠᱟᱱᱟ ᱟᱢ ᱥᱟᱶᱛᱮ? ᱚᱱᱟ ᱫᱚ ᱢᱚᱪᱟ ᱥᱩᱨ ᱨᱮ ᱫᱚᱦᱚᱭ ᱢᱮ᱾ ᱦᱳᱭ᱾ ᱤᱧ ᱫᱚ ᱟᱞᱮ ᱴᱷᱮᱡ ᱨᱮᱱ ᱫᱚ ᱤᱧ ᱢᱚᱛᱚ ᱜᱮ᱾ ᱟᱢ ᱢᱚᱛᱚᱡ ᱜᱮ? ᱦᱮᱸ᱾ ᱟᱫᱚ ᱢᱮᱥᱟ ᱤᱱᱠᱟᱹ ᱡᱟᱦᱟᱸᱭ ᱜᱟᱛᱮ ᱠᱚ ᱩᱱᱠᱩ ᱥᱟᱶ, ᱟᱢ ᱥᱟᱶ ᱡᱟᱦᱟᱸᱭ ᱠᱚ ᱦᱮᱡ ᱟᱠᱟᱱᱟ ᱤᱱᱠᱟᱹ? ᱤᱧ ᱫᱚ ᱦᱮᱡ ᱠᱟᱱ ᱠᱚ ᱫᱷᱟᱹᱡᱩᱲᱤᱭᱟᱹ ᱨᱮᱱ᱾ ᱫᱷᱟᱹᱡᱩᱲᱤᱭᱟᱹ ᱨᱮᱱ᱾ ᱟᱹᱵᱤᱱ ᱵᱤᱱ ᱦᱮᱡ ᱟᱠᱟᱱᱟ ᱱᱩᱭ ᱥᱟᱶ? ᱦᱮᱞᱳ, ᱟᱪᱪᱷᱟ᱾ ᱟᱪᱪᱷᱟ, ᱟᱪᱪᱷᱟ, ᱟᱪᱪᱷᱟ᱾ ᱟᱫᱚ ᱱᱚᱣᱟ ᱞᱟᱦᱟ ᱨᱮᱢ ᱦᱮᱡ ᱵᱟᱲᱟ ᱟᱠᱟᱱᱟ ᱥᱮ ᱱᱚᱣᱟ ᱜᱮ ᱛᱮᱦᱮᱧ ᱜᱮ ᱯᱳᱭᱞᱳ? ᱵᱟᱢ ᱦᱮᱡ ᱟᱠᱟᱱᱟ? ᱵᱟᱹᱧ ᱦᱮᱡ ᱟᱠᱟᱱᱟ᱾ ᱱᱚᱣᱟ ᱜᱮ ᱯᱳᱭᱞᱳ? ᱦᱮᱸ, ᱯᱳᱭᱞᱳᱧ ᱦᱮᱡ ᱟᱠᱟᱱᱟ᱾ ᱦᱮᱸ᱾ ᱟᱨ ᱫᱷᱟᱹᱡᱩᱲᱤᱭᱟᱹ ᱨᱮᱱ᱾ ᱦᱮᱸ᱾ ᱟᱨ ᱪᱮᱫ ᱠᱚ ᱢᱮᱛᱟᱜᱼᱟ? ᱥᱟᱨᱟᱠᱡᱚᱨ ᱨᱮᱱ᱾ ᱟᱪᱪᱷᱟ, ᱟᱪᱪᱷᱟ᱾ ᱦᱮᱸ᱾ ᱟᱨ ᱟᱭᱢᱟ ᱡᱟᱭᱜᱟ ᱨᱮᱱ ᱮᱱᱛᱮ ᱢᱟᱹᱡᱽᱨᱟᱹ ᱨᱮᱱ ᱦᱮᱱᱟᱜ ᱠᱚᱣᱟ᱾ ᱟᱫᱚ ᱱᱚᱜᱼᱚᱭ ᱱᱤᱱᱟᱹᱜ ᱥᱟᱺᱜᱤᱧ ᱮᱢ ᱦᱮᱡ ᱮᱱᱟ, ᱞᱟᱸᱜᱟ ᱵᱟᱢ ᱵᱩᱡᱷᱟᱹᱣ ᱮᱫᱟ? ᱵᱩᱡᱷᱟᱹᱣ ᱜᱮ᱾ ᱞᱟᱸᱜᱟ ᱫᱚᱢ ᱵᱩᱡᱷᱟᱹᱣ ᱜᱮᱭᱟ? ᱮᱠᱫᱚᱢ ᱞᱟᱸᱜᱟᱧ ᱟᱹᱭᱠᱟᱹᱣ ᱮᱫᱟ᱾ ᱦᱮᱸ᱾ ᱟᱨ ᱨᱩᱣᱟᱹᱭᱤᱫᱤᱧᱟ, ᱨᱩᱣᱟᱹ᱾ ᱢᱚᱡᱽ ᱵᱟᱹᱧ ᱟᱹᱭᱠᱟᱹᱣ ᱮᱫᱟ᱾ ᱟᱫᱚ ᱮᱱᱨᱮᱦᱚᱸ ᱪᱟᱞᱟᱜ ᱢᱮ᱾ ᱱᱚᱜᱼᱚᱭ ᱟᱢᱟᱜ ᱡᱮ ᱢᱚᱱᱮ ᱨᱮᱱᱟᱜ ᱫᱟᱲᱮ ᱵᱟᱝ ᱢᱚᱱᱮ ᱨᱮᱱᱟᱜ ᱡᱳᱨ ᱛᱟᱢ ᱟᱹᱰᱤ, ᱚᱸᱰᱮᱢ ᱪᱟᱞᱟᱜ ᱜᱮᱭᱟ, ᱞᱩᱜᱩ ᱵᱟᱵᱟ ᱞᱩᱜᱩ ᱟᱭᱳ ᱴᱷᱮᱱᱮᱢ ᱪᱟᱞᱟᱜ ᱜᱮᱭᱟ ᱱᱚᱣᱟ ᱟᱥᱟ ᱛᱮ᱾ ᱥᱟᱹᱨᱤᱜᱮ ᱟᱞᱮ ᱦᱚᱸ ᱱᱟᱜ ᱟᱢᱟᱜ ᱱᱚᱣᱟ ᱢᱟᱱᱮ ᱡᱟᱦᱟᱸ ᱞᱮᱠᱟ ᱠᱚᱥᱴᱚ ᱵᱟᱝ ᱦᱟᱨᱠᱮᱛ ᱧᱮᱞ ᱠᱟᱛᱮ ᱟᱹᱰᱤ ᱦᱟᱦᱟᱲᱟᱜ ᱞᱮ ᱵᱩᱡᱷᱟᱹᱣ ᱮᱫᱟ, ᱵᱟᱝ? ᱦᱮᱸ᱾ ᱚᱱᱟ ᱥᱟᱶᱛᱮ ᱞᱩᱜᱩ ᱟᱭᱳ ᱞᱩᱜᱩ ᱵᱟᱵᱟ ᱛᱟᱹᱠᱤᱱ ᱦᱚᱸ ᱯᱟᱞᱮᱱ ᱟᱢᱟᱜ ᱱᱚᱣᱟ ᱫᱩᱠ ᱠᱚᱥᱴᱚ ᱫᱚᱠᱤᱱ ᱧᱮᱞ ᱜᱮᱭᱟ ᱠᱤᱱ᱾ ᱧᱮᱞ ᱜᱮᱭᱟ ᱠᱤᱱ᱾ ᱦᱳᱭ, ᱟᱫᱚ ᱱᱟᱜ ᱟᱫᱚ ᱩᱱᱤ ᱤᱧ ᱨᱮᱱ ᱵᱟᱵᱟ ᱦᱚᱲ ᱫᱚ ᱥᱩᱨᱡᱩ ᱠᱚ ᱢᱮᱛᱟᱭᱟ᱾ ᱟᱪᱪᱷᱟ᱾ ᱰᱟᱹᱣᱠᱟᱹ ᱨᱮ᱾ ᱰᱟᱹᱣᱠᱟᱹ ᱜᱨᱟᱢ ᱨᱮ ᱵᱚᱞᱮ᱾ ᱟᱫᱚ ᱩᱱᱤ ᱦᱚᱸ ᱢᱚᱡᱽ ᱵᱟᱭ ᱟᱹᱭᱠᱟᱹᱣ ᱮᱫᱟ, ᱚᱱᱠᱟ ᱛᱮᱜᱮᱧ ᱵᱟᱹᱜᱤ ᱦᱚᱴᱚ ᱠᱟᱣᱫᱮᱭᱟ᱾ ᱟᱪᱪᱷᱟ᱾ ᱦᱮᱸ᱾ ᱟᱫᱚ ᱦᱳᱭ, ᱡᱟᱦᱟᱸ ᱟᱥᱟ ᱵᱟᱝ ᱡᱟᱦᱟᱸ ᱠᱩᱠᱢᱩ ᱛᱮᱢ ᱦᱮᱡ ᱟᱠᱟᱱᱟ, ᱯᱟᱞᱮᱱ ᱚᱱᱟ ᱫᱚ ᱯᱩᱨᱟᱹᱜ ᱜᱮᱛᱟᱢᱟ᱾ ᱟᱨ ᱞᱩᱜᱩ ᱵᱟᱵᱟ ᱞᱩᱜᱩ ᱟᱭᱳ ᱛᱟᱹᱠᱤᱱᱟᱜ, ᱢᱟᱱᱮ ᱦᱮᱸ, ᱵᱚᱞᱮ᱾ ᱡᱟᱦᱟᱸ ᱫᱟᱭᱟ ᱫᱩᱞᱟᱹᱲ ᱛᱮ᱾ ᱦᱮᱸ᱾ ᱟᱫᱚ ᱦᱳᱭ, ᱟᱹᱰᱤ ᱟᱹᱰᱤ ᱥᱟᱨᱦᱟᱣ, ᱟᱨ ᱱᱤᱱᱟᱹᱜ ᱥᱟᱺᱜᱤᱧᱮᱢ ᱦᱮᱡ ᱟᱠᱟᱱ ᱛᱟᱵᱚᱱᱟ᱾ ᱦᱮᱸ᱾ ᱟᱨ ᱫᱮᱞᱟ ᱛᱟᱦᱚᱞᱮ ᱵᱟᱹᱭ ᱵᱟᱹᱭ ᱛᱮ ᱦᱤᱡᱩᱜ ᱛᱟᱵᱚᱱ ᱢᱮ ᱟᱢ ᱦᱚᱸ᱾ ᱡᱤᱨᱟᱹᱣ ᱡᱤᱨᱟᱹᱣ ᱛᱮ ᱦᱤᱡᱩᱜ ᱢᱮ, ᱟᱞᱮ ᱫᱚᱞᱮ ᱞᱟᱦᱟᱜ ᱠᱟᱱᱟ᱾ ᱦᱮᱸ᱾ ᱴᱷᱤᱠ ᱜᱮᱭᱟ ᱢᱟ᱾ ᱢᱤᱫᱴᱟᱝ ᱜᱚᱜᱚ ᱦᱚᱲ ᱵᱚᱱ ᱧᱟᱢ ᱟᱠᱟᱫᱮᱭᱟ, ᱱᱩᱭᱟᱜ ᱦᱚᱸ ᱵᱚᱭᱚᱥ ᱯᱟᱞᱮᱱ 60 ᱪᱮᱛᱟᱱ ᱨᱮᱫᱚ ᱦᱩᱭᱩᱜ ᱜᱮᱛᱟᱭᱟ᱾ ᱟᱫᱚ ᱜᱚᱜᱚ ᱦᱚᱲ, ᱛᱮᱦᱮᱧ ᱟᱹᱵᱤᱱ ᱚᱠᱟ ᱠᱷᱚᱱᱟᱜ ᱵᱤᱱ ᱦᱮᱡ ᱟᱠᱟᱱᱟ? ᱱᱚᱰᱮ ᱠᱷᱚᱱᱟᱜ ᱵᱟᱞᱮᱥᱚᱨ ᱥᱮᱫ᱾ ᱵᱟᱞᱮᱥᱚᱨ, ᱩᱲᱤᱥᱥᱟ ᱠᱷᱚᱱᱟᱜ ᱯᱮ ᱦᱮᱡ ᱟᱠᱟᱱᱟ? ᱦᱳᱭ, ᱟᱞᱮ ᱢᱤᱫᱴᱟᱝ᱾ ᱦᱳᱭ, ᱦᱳᱭ, ᱦᱳᱭ᱾ ᱟᱫᱚ ᱱᱚᱜᱼᱚᱭ ᱡᱮ ᱱᱤᱱᱟᱹᱜ ᱜᱟᱱ ᱩᱢᱮᱨ ᱦᱩᱭ ᱟᱠᱟᱱ ᱛᱟᱯᱮᱭᱟ, ᱮᱱ ᱨᱮᱦᱚᱸ ᱱᱤᱱᱟᱹᱜ ᱥᱟᱺᱜᱤᱧ ᱯᱮ ᱨᱟᱠᱟᱵ ᱦᱮᱡ ᱫᱟᱲᱮ ᱠᱟᱣᱫᱟ᱾ ᱟᱞᱮ ᱞᱮᱠᱟᱱ ᱡᱟᱦᱟᱸ ᱡᱩᱣᱟᱹᱱ ᱠᱚ, ᱠᱚᱲᱟ ᱜᱤᱫᱽᱨᱟᱹ ᱵᱟᱝ ᱠᱩᱲᱤ ᱜᱤᱫᱽᱨᱟᱹ, ᱱᱩᱠᱩ ᱵᱟᱠᱚ ᱦᱮᱡ ᱫᱟᱲᱮᱭᱟᱜ ᱠᱟᱱᱟ᱾ ᱟᱫᱚ ᱟᱯᱮ ᱪᱮᱫ ᱫᱟᱲᱮ ᱛᱮ ᱛᱮᱦᱮᱧ ᱤᱱᱟᱹᱜ ᱥᱟᱺᱜᱤᱧ ᱯᱮ ᱪᱟᱞᱟᱣ ᱫᱟᱲᱮᱭᱟᱜ ᱠᱟᱱᱟ ᱟᱨ ᱯᱮ ᱨᱩᱣᱟᱹᱲ ᱦᱤᱡᱩᱜ ᱠᱟᱱᱟ ᱯᱮ? ᱨᱟᱹᱥᱠᱟᱹ ᱛᱮᱜᱮ, ᱟᱫᱚ ᱫᱟᱲᱮ ᱛᱮᱜᱮ ᱞᱮ ᱟᱬᱜᱚ ᱨᱟᱠᱟᱵ ᱦᱮᱡ ᱮᱱᱟ᱾ ᱟᱫᱚ ᱞᱟᱸᱜᱟ ᱠᱚ ᱵᱟᱯᱮ ᱵᱩᱡᱷᱟᱹᱣ ᱮᱫᱟ? ᱩᱸᱦᱩᱸ, ᱵᱟᱞᱮ ᱵᱩᱡᱷᱟᱹᱣ ᱮᱫᱟ᱾ ᱵᱩᱡᱷᱟᱹᱜ ᱠᱟᱱᱟ, ᱵᱩᱡᱷᱟᱹᱜ ᱢᱮᱱᱠᱷᱟᱱ ᱞᱩᱜᱩ ᱟᱭᱳ ᱞᱩᱜᱩ ᱵᱟᱵᱟ ᱫᱟᱲᱮ ᱛᱮ ᱟᱫᱚ ᱚᱱᱟ ᱠᱚᱫᱚ ᱡᱷᱚᱛᱚ ᱪᱟᱵᱟᱜ ᱠᱟᱱ ᱜᱮ ᱥᱮ ᱞᱮᱠᱟ? ᱦᱳᱭ, ᱦᱳᱭ, ᱟᱥᱤᱨᱵᱟᱫᱽ ᱛᱮ ᱵᱟᱝ᱾ ᱛᱤᱱᱟᱹᱜ ᱵᱚᱪᱷᱚᱨ ᱮᱢ ᱦᱮᱡ ᱮᱱᱟ ᱱᱚᱸᱰᱮᱱᱟᱜ? ᱟᱢ ᱫᱚ ᱱᱮᱥ ᱜᱮ ᱯᱳᱭᱞᱳ? ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ᱾ ᱟᱨ ᱛᱤᱱᱟᱹᱜ ᱜᱟᱱ ᱯᱮ ᱦᱮᱡ ᱟᱠᱟᱱᱟ ᱟᱯᱮ ᱫᱚ ᱚᱱᱛᱮ ᱠᱷᱚᱱᱟᱜ? ᱤᱱᱟᱹᱜ ᱜᱮ, ᱟᱞᱮ ᱜᱮ᱾ ᱦᱚᱸ, ᱟᱯᱮ ᱢᱤᱫ ᱥᱟᱶ ᱛᱮᱜᱮ? ᱦᱳᱭ, ᱦᱳᱭ, ᱦᱳᱭ᱾ ᱟᱫᱚ ᱦᱚᱸᱜᱼᱚᱭ ᱢᱤᱫᱴᱟᱝ ᱜᱚᱜᱚ ᱦᱚᱲ ᱡᱟᱦᱟᱸ ᱞᱮᱠᱟ ᱱᱩᱭ ᱵᱚᱱ ᱧᱮᱞ ᱠᱮᱫᱮᱭᱟ, ᱱᱩᱭ ᱨᱚᱲ ᱠᱮᱫᱟ, ᱱᱩᱭ ᱫᱚ ᱱᱟᱜ ᱟᱹᱰᱤ ᱩᱛᱟᱹᱨ ᱜᱮ ᱩᱢᱮᱨ ᱦᱩᱭ ᱟᱠᱟᱱ ᱛᱟᱭᱟ, ᱢᱮᱱᱠᱷᱟᱱ ᱛᱮᱦᱮᱧ ᱱᱩᱭ ᱪᱟᱞᱟᱣ ᱠᱟᱛᱮ ᱨᱩᱣᱟᱹᱲ ᱦᱮᱡ ᱮᱱᱟ᱾ ᱟᱨ ᱢᱮᱱᱠᱷᱟᱱ ᱱᱚᱰᱮ ᱡᱟᱦᱟᱸ ᱛᱤᱱᱟᱹᱜ ᱵᱚᱱ ᱧᱮᱞᱮᱫ ᱠᱚᱣᱟ, ᱦᱚᱨ ᱦᱚᱨ ᱛᱮ ᱡᱟᱦᱟᱸ ᱛᱤᱱᱟᱹᱜ ᱱᱤᱛᱚᱜ ᱠᱚ ᱦᱤᱡᱩᱜ ᱠᱟᱱᱟ, ᱱᱩᱠᱩ ᱠᱚ ᱟᱹᱰᱤ ᱛᱮᱫ ᱜᱮ ᱢᱟᱱᱮ ᱤᱭᱚᱝ ᱵᱚᱭᱮᱥ ᱜᱮᱭᱟ ᱠᱚ, ᱢᱮᱱᱠᱷᱟᱱ ᱱᱤᱱᱟᱹᱜ ᱴᱟ ᱵᱟᱠᱚ ᱛᱟᱲᱟᱢ ᱫᱟᱲᱮᱭᱟᱜ ᱠᱟᱱᱟ, ᱡᱤᱨᱟᱹᱜ ᱠᱟᱱᱟ ᱠᱚ᱾ ᱢᱮᱱᱠᱷᱟᱱ ᱱᱩᱠᱩ ᱛᱮᱦᱮᱧ ᱪᱟᱞᱟᱣ ᱠᱟᱛᱮ ᱠᱚ ᱨᱩᱣᱟᱹᱲ ᱦᱮᱡ ᱟᱠᱟᱱᱟ ᱠᱚ᱾ ᱟᱪᱪᱷᱟ, ᱦᱳᱭ, ᱯᱮᱲᱟ ᱦᱚᱲ ᱟᱨ ᱠᱟᱹᱴᱤᱡ ᱧᱩᱛᱩᱢ ᱴᱟᱜ ᱠᱟᱹᱴᱤᱡ ᱞᱟᱹᱭ ᱵᱤᱱ ᱢᱟᱥᱮ ᱟᱹᱵᱤᱱᱟᱜ᱾ ᱟᱹᱞᱤᱧᱟᱜ? ᱦᱳᱭ᱾ ᱨᱩᱠᱢᱤᱱ ᱦᱟᱸᱥᱫᱟ᱾ ᱟᱪᱪᱷᱟ᱾ ᱟᱫᱚ ᱦᱚᱸᱜᱼᱚᱭ ᱡᱮ ᱚᱸᱰᱮ ᱡᱟᱦᱟᱸ ᱞᱮᱠᱟ ᱞᱟᱹᱭ ᱠᱮᱫᱟᱢ, ᱵᱚᱸᱜᱟ ᱵᱩᱨᱩ ᱠᱚ ᱱᱟᱭ ᱱᱟᱯᱟᱭ ᱛᱮᱢ ᱮᱢ ᱠᱮᱫᱟ᱾ ᱟᱫᱚ ᱦᱚᱸᱜᱼᱚᱭ ᱱᱤᱭᱟᱹ ᱢᱟᱧ ᱞᱟᱹᱭ ᱟᱢᱟ, 2 ᱵᱚᱪᱷᱚᱨ ᱦᱩᱭᱮᱱ ᱛᱟᱢᱟ ᱡᱟᱦᱟᱸ ᱞᱮᱠᱟᱢ ᱞᱟᱹᱭ ᱠᱮᱫᱟ᱾ ᱦᱮᱸ᱾ ᱟᱨᱚ ᱢᱤᱫ ᱥᱮᱨᱢᱟᱢ ᱦᱤᱡᱩᱜᱼᱟ, 3 ᱵᱚᱪᱷᱚᱨ? 3 ᱵᱚᱪᱷᱚᱨ ᱱᱟᱦᱟᱜ ᱢᱚᱱᱮ ᱢᱟ ᱢᱮᱱᱮᱫ ᱛᱤᱧ, ᱦᱟᱯᱮ ᱥᱮ ᱠᱟᱞᱚᱢ ᱛᱮ ᱪᱮᱫ ᱪᱤᱠᱟᱹᱜᱼᱟ᱾ ᱦᱳᱭ, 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 ᱟᱫᱚ ᱚᱱᱟ ᱦᱳᱭ᱾ ᱟᱫᱚ ᱴᱷᱤᱠ ᱜᱮᱭᱟ, ᱟᱹᱰᱤ ᱟᱹᱰᱤ ᱥᱟᱨᱦᱟᱣ ᱢᱟ ᱮᱱᱠᱷᱟᱱ᱾ ᱟᱨ ᱱᱤᱱᱟᱹᱜ ᱥᱟᱺᱜᱤᱧ ᱠᱷᱚᱱ ᱨᱩᱣᱟᱹᱲ ᱦᱮᱡ ᱱᱟᱯᱮ, ᱟᱫᱚ ᱟᱞᱮ ᱦᱚᱸᱞᱮ ᱪᱟᱞᱟᱜ ᱠᱟᱱᱟᱞᱮ᱾ ᱟᱨᱚ ᱫᱚᱥᱟᱨ ᱥᱮᱨᱢᱟ ᱦᱮᱡ ᱨᱮᱱᱟᱜ ᱪᱮᱥᱴᱟ ᱟᱫᱚ ᱫᱚᱥᱟᱨ ᱥᱮᱨᱢᱟ ᱱᱤᱝᱠᱟᱹ ᱜᱮ ᱦᱤᱡᱩᱜ ᱛᱟᱵᱚᱱ ᱯᱮ᱾ ᱦᱮᱸ᱾ ᱴᱷᱤᱠ ᱜᱮᱭᱟ ᱢᱟ᱾ ᱟᱫᱚ ᱱᱚᱜᱼᱚᱭ ᱢᱤᱫᱴᱟᱝ ᱵᱟᱵᱟ ᱦᱚᱲ ᱵᱚᱱ ᱧᱟᱢ ᱟᱠᱟᱫᱮᱭᱟ, ᱨᱩᱣᱟᱹᱲ ᱦᱤᱡᱩᱜ ᱠᱟᱱᱟᱭ᱾ ᱵᱚᱭᱮᱥ ᱛᱮᱫᱚ ᱟᱹᱰᱤ ᱜᱮ ᱧᱮᱞᱚᱜ ᱠᱟᱱᱟ᱾ ᱟᱫᱚ ᱯᱟᱹᱦᱤᱞ ᱚᱠᱟ ᱠᱷᱚᱱᱟᱜ ᱵᱮᱱ ᱦᱮᱡ ᱟᱠᱟᱱᱟ, ᱚᱱᱟ ᱠᱟᱹᱴᱤᱡ ᱵᱮᱱ ᱞᱟᱹᱭ ᱞᱮᱠᱷᱟᱱ ᱜᱟᱱ ᱠᱚᱜᱼᱟ᱾ ᱦᱮᱸ? ᱚᱠᱟ ᱠᱷᱚᱱᱟᱜ ᱵᱮᱱ ᱦᱮᱡ ᱟᱠᱟᱱᱟ, ᱚᱠᱟ ᱠᱷᱚᱱ? ᱟᱹᱞᱤᱧ ᱫᱚ ᱵᱤᱨᱵᱷᱩᱢ ᱨᱟᱢᱯᱩᱨᱦᱟᱴ᱾ ᱨᱟᱢᱯᱩᱨᱦᱟᱴ ᱠᱷᱚᱱᱟᱜ᱾ ᱠᱮᱱᱫᱨᱚ ᱠᱷᱚᱱ᱾ ᱟᱫᱚ ᱦᱳᱭ, ᱱᱚᱜᱼᱚᱭ ᱟᱹᱵᱤᱱ ᱢᱟ ᱱᱤᱛᱚᱜ ᱱᱟᱜ ᱵᱚᱭᱮᱥ ᱠᱚ ᱡᱟᱦᱟᱸ ᱞᱮᱠᱟ ᱵᱤᱱ ᱧᱮᱞᱚᱜ ᱠᱟᱱᱟ, ᱛᱤᱱᱟᱹᱜ ᱜᱟᱱ ᱵᱚᱭᱮᱥ ᱦᱩᱭᱩᱜ ᱛᱟᱹᱵᱤᱱᱟ? ᱟᱹᱞᱤᱧ 70᱾ 70᱾ ᱟᱫᱚ ᱱᱚᱜᱼᱚᱭ ᱡᱮ ᱛᱮᱦᱮᱧ ᱟᱞᱮ ᱞᱮᱠᱟᱱ ᱠᱚ ᱠᱚᱲᱟ ᱜᱤᱫᱽᱨᱟᱹ ᱠᱚ ᱠᱩᱲᱤ ᱜᱤᱫᱽᱨᱟᱹ ᱠᱚ ᱪᱟᱞᱟᱜ ᱠᱟᱱᱟ ᱠᱚ, ᱞᱟᱸᱜᱟᱜ ᱠᱟᱱᱟ ᱠᱚ, ᱵᱟᱠᱚ ᱛᱟᱲᱟᱢ ᱫᱟᱲᱮᱭᱟᱜ ᱠᱟᱱᱟ, ᱢᱮᱱᱠᱷᱟᱱ ᱟᱹᱵᱤᱱ 70 ᱵᱚᱪᱷᱚᱨ ᱵᱚᱭᱮᱥ ᱦᱩᱭ ᱠᱟᱛᱮ ᱨᱮᱦᱚᱸ ᱪᱟᱞᱟᱣ ᱠᱟᱛᱮ ᱵᱤᱱ ᱨᱩᱣᱟᱹᱲ ᱦᱮᱡ ᱮᱱᱟ᱾ ᱦᱮᱸ, ᱟᱫᱚ ᱪᱮᱫ ᱴᱟᱱ ᱛᱮ ᱪᱟᱞᱟᱣ ᱠᱟᱛᱮ ᱵᱤᱱ ᱨᱩᱣᱟᱹᱲ ᱦᱮᱡ ᱮᱱᱟ ᱵᱤᱱ? ᱴᱟᱱ ᱛᱮᱫᱚ ᱵᱟᱝ, ᱞᱩᱜᱩ ᱵᱩᱨᱩ ᱜᱮ, ᱞᱩᱜᱩ ᱵᱟᱵᱟ, ᱞᱩᱜᱩ ᱟᱭᱳ ᱧᱮᱞ ᱜᱮ ᱞᱤᱧ ᱪᱟᱞᱟᱣ ᱠᱟᱱᱟ᱾ ᱦᱮᱸ᱾ ᱟᱨ ᱯᱟᱥᱮᱡ ᱛᱟᱭᱚᱢ ᱛᱮᱫᱚ ᱵᱟᱞᱟᱝ ᱪᱟᱞᱟᱣ ᱫᱟᱲᱮᱭᱟᱜᱼᱟ᱾ ᱱᱮᱥ ᱫᱚ ᱟᱭᱢᱟ ᱫᱤᱱ ᱠᱷᱚᱡ ᱜᱮ ᱪᱟᱞᱟᱜ ᱪᱟᱞᱟᱜ ᱚᱱᱠᱟᱱ ᱥᱩᱡᱳᱜᱽ ᱵᱟᱹᱞᱤᱧ ᱧᱟᱢᱟ᱾ ᱦᱳᱭ᱾ ᱟᱫᱚ ᱱᱮᱥ ᱫᱚ ᱥᱩᱡᱳᱜᱽ ᱞᱤᱧ ᱧᱟᱢ ᱠᱮᱫᱟ, ᱟᱫᱚᱧ ᱢᱮᱱᱫᱟ ᱞᱟᱝ ᱪᱟᱞᱟᱣ ᱦᱤᱡᱩᱜᱼᱟ᱾ ᱦᱳᱭ᱾ ᱛᱮᱦᱮᱧ ᱜᱮᱵᱤᱱ ᱫᱮᱡ ᱟᱠᱟᱱᱟ ᱥᱮ ᱦᱚᱞᱟᱱᱚᱜ? ᱵᱟᱝ, ᱦᱚᱞᱟ ᱞᱮ ᱫᱮᱡ ᱟᱠᱟᱱᱟ᱾ ᱦᱚᱞᱟ ᱯᱮ ᱫᱮᱡ ᱟᱠᱟᱱᱟ, ᱛᱮᱦᱮᱧ ᱯᱮ ᱦᱤᱡᱩᱜ ᱠᱟᱱᱟ ᱯᱮ? ᱦᱮᱸ᱾ ᱟᱫᱚ ᱵᱚᱸᱜᱟ ᱵᱩᱨᱩ ᱠᱚᱫᱚ ᱱᱟᱭ ᱱᱟᱯᱟᱭ ᱛᱮ ᱦᱩᱭ ᱟᱠᱟᱱ ᱛᱟᱵᱤᱱᱟ? ᱦᱮᱸ, ᱵᱚᱸᱜᱟ ᱵᱩᱨᱩ ᱫᱚ ᱦᱩᱭᱮᱱ ᱛᱟᱞᱮᱭᱟ᱾ ᱟᱨ ᱛᱤᱱᱟᱹᱜ ᱫᱷᱟᱣ ᱵᱮᱱ ᱦᱤᱡᱩᱜ ᱠᱟᱱᱟ ᱱᱤᱭᱟᱹ ᱫᱤᱭᱮ? ᱱᱮᱜᱼᱮ ᱯᱨᱚᱛᱷᱚᱢ ᱜᱮ᱾ ᱱᱤᱭᱟᱹ ᱜᱮ ᱯᱨᱚᱛᱷᱚᱢ? ᱦᱮᱸ᱾ ᱪᱮᱫ ᱞᱮᱠᱟ ᱪᱟᱞᱟᱣ ᱠᱟᱛᱮ ᱪᱮᱫ ᱞᱮᱠᱟ ᱵᱤᱱ ᱵᱩᱡᱷᱟᱹᱣ ᱠᱮᱫᱟ? ᱪᱟᱞᱟᱣ ᱠᱟᱛᱮ ᱢᱚᱡᱽ ᱜᱮ ᱵᱩᱡᱷᱟᱹᱜ ᱠᱟᱱᱟ᱾ ᱢᱚᱡᱽ ᱜᱮ ᱵᱩᱡᱷᱟᱹᱜ ᱠᱟᱱᱟ? ᱦᱮᱸ, ᱟᱹᱰᱤ ᱢᱚᱡᱽ ᱵᱩᱡᱷᱟᱹᱜ ᱠᱟᱱᱟ᱾ ᱦᱮᱸ᱾ ᱟᱨ ᱧᱩᱛᱩᱢ ᱛᱟᱵᱤᱱ ᱫᱚ? ᱵᱚᱥᱚᱱᱛ ᱴᱩᱰᱩ᱾ ᱵᱚᱥᱚᱱᱛ ᱴᱩᱰᱩ᱾ ᱦᱮᱸ᱾ ᱟᱨ ᱛᱤᱱᱟᱹᱜ ᱜᱟᱱ ᱯᱮ ᱦᱮᱡ ᱟᱠᱟᱱᱟ ᱯᱮ? ᱟᱹᱞᱤᱧ ᱟᱯᱮ ᱛᱤᱱᱟᱹᱜ ᱜᱟᱱ ᱯᱮ ᱦᱮᱡ ᱟᱠᱟᱱᱟ ᱯᱮ? ᱟᱞᱮ 11 ᱡᱚᱱᱟ ᱦᱚᱲ ᱞᱮ ᱦᱮᱡ ᱟᱠᱟᱱᱟ᱾ ᱟᱪᱪᱷᱟ᱾ ᱨᱤᱡᱟᱨᱵᱷ ᱵᱟᱥ ᱛᱮ? ᱵᱟᱝ᱾ ᱟᱯᱮ ᱯᱟᱨᱥᱚᱱᱟᱞ ᱜᱟᱹᱰᱤ ᱛᱮ? ᱦᱳᱭ, ᱟᱪᱪᱷᱟ᱾ ᱴᱷᱤᱠ ᱜᱮᱭᱟ, ᱢᱟ ᱮᱱᱠᱷᱟᱱ᱾ ᱟᱫᱚ ᱦᱚᱸᱜᱼᱚᱭ ᱢᱤᱫᱴᱟᱝ ᱱᱤᱛᱚᱜ ᱦᱚᱨ ᱨᱮ ᱞᱩᱜᱩᱵᱩᱨᱩ ᱥᱮᱴᱮᱨ ᱥᱮᱴᱮᱨ ᱢᱤᱫᱴᱟᱝ ᱦᱚᱨ ᱨᱮ ᱢᱤᱫᱴᱟᱝ ᱵᱟᱵᱟ ᱦᱚᱲ ᱵᱚᱱ ᱧᱟᱢ ᱟᱠᱟᱫᱮᱭᱟ᱾ ᱦᱳᱭ, ᱟᱫᱚ ᱚᱱᱟ ᱚᱠᱟ ᱠᱷᱚᱱᱮᱢ ᱦᱮᱡ ᱟᱠᱟᱱ ᱛᱟᱵᱚᱱᱟ? ᱵᱮᱞᱫᱟ ᱛᱷᱟᱱᱟ᱾ ᱵᱮᱞᱫᱟ ᱠᱷᱚᱱᱟᱜ? ᱯᱚᱥᱪᱤᱢ ᱢᱮᱫᱽᱱᱤᱯᱩᱨ? ᱦᱳᱭ, ᱦᱳᱭ᱾ ᱟᱨ ᱧᱩᱛᱩᱢ ᱛᱟᱢ ᱫᱚ? ᱢᱚᱝᱜᱚᱞ ᱢᱟᱱᱰᱤ᱾ ᱢᱚᱝᱜᱚᱞ ᱢᱟᱱᱰᱤ᱾ ᱦᱳᱭ᱾ ᱟᱨ ᱛᱤᱱᱟᱹᱜ ᱜᱟᱱ ᱯᱮ ᱦᱮᱡ ᱟᱠᱟᱱᱟ ᱯᱮ? ᱟᱞᱮ ᱢᱤᱫ ᱜᱟᱹᱰᱤ᱾ ᱢᱤᱫ ᱜᱟᱹᱰᱤ ᱯᱮ ᱦᱮᱡ ᱟᱠᱟᱱᱟ ᱯᱮ? ᱦᱳᱭ᱾ ᱟᱫᱚ ᱵᱚᱭᱮᱥ ᱠᱚ ᱛᱤᱱᱟᱹᱜ ᱜᱟᱱ ᱦᱩᱭᱩᱜ ᱛᱟᱢᱟ ᱟᱢᱟᱜ? 85᱾ 85 ᱦᱩᱭᱩᱜ ᱛᱟᱢᱟ᱾ ᱟᱫᱚ ᱱᱚᱜᱼᱚᱭ ᱡᱮ ᱛᱮᱦᱮᱧ ᱦᱟᱱᱮ ᱫᱚᱨᱵᱟᱨ ᱪᱟᱹᱴᱟᱹᱱᱤ ᱠᱷᱚᱱᱟᱜ ᱞᱩᱜᱩᱵᱩᱨᱩᱢ ᱪᱟᱞᱟᱣ ᱮᱱᱟ, ᱟᱨᱦᱚᱸ ᱚᱸᱰᱮ ᱠᱷᱚᱱᱟᱜ ᱞᱩᱜᱩ ᱟᱭᱳ ᱞᱩᱜᱩ ᱵᱟᱵᱟ ᱥᱟᱶ ᱧᱟᱯᱟᱢ ᱠᱟᱛᱮ ᱟᱨᱦᱚᱸᱢ ᱨᱩᱣᱟᱹᱲ ᱦᱤᱡᱩᱜ ᱠᱟᱱᱟ᱾ ᱟᱫᱚ ᱟᱞᱮ ᱞᱮᱠᱟᱱ ᱡᱟᱦᱟᱸ ᱫᱟᱲᱮ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ, ᱱᱩᱠᱩ ᱪᱟᱞᱟᱣ ᱪᱟᱞᱟᱣ ᱛᱮᱠᱚ ᱞᱟᱸᱜᱟᱜ ᱠᱟᱱᱟ, ᱵᱟᱠᱚ ᱛᱟᱲᱟᱢ ᱫᱟᱲᱮᱭᱟᱜ ᱠᱟᱱᱟ᱾ ᱢᱮᱱᱠᱷᱟᱱ ᱟᱢᱮᱢ ᱪᱟᱞᱟᱣ ᱮᱱᱟ ᱤᱱᱟᱹᱜ ᱥᱟᱺᱜᱤᱧ ᱠᱷᱚᱱ ᱟᱨᱦᱚᱸᱢ ᱨᱩᱣᱟᱹᱲ ᱦᱮᱡ ᱮᱱ ᱛᱟᱵᱚᱱᱟ᱾ ᱢᱟᱱᱮ ᱪᱮᱫ ᱢᱚᱱᱮ ᱨᱮᱱᱟᱜ ᱤᱱᱠᱟᱹ ᱡᱳᱨ ᱛᱮᱢ ᱪᱟᱞᱟᱣ ᱫᱟᱲᱮᱭᱟᱫᱟ ᱤᱱᱟᱹᱜ ᱥᱟᱺᱜᱤᱧ? ᱢᱟᱱᱮ ᱡᱮᱫ᱾ ᱡᱮᱫ ᱛᱮ? ᱦᱚᱸ᱾ ᱮᱠᱫᱚᱢ᱾ ᱪᱟᱞᱟᱜ ᱜᱤᱭᱟᱹᱧ᱾ ᱪᱟᱞᱟᱜ ᱜᱮᱭᱟ ᱢᱟᱱᱮᱢ ᱪᱟᱞᱟᱜ ᱜᱮᱭᱟ? ᱪᱟᱞᱟᱜ ᱜᱮᱭᱟ᱾ ᱦᱳᱭ᱾ ᱟᱫᱚ ᱞᱟᱦᱟᱛᱮᱢ ᱦᱮᱡ ᱵᱟᱲᱟ ᱟᱠᱟᱱᱟ ᱥᱮ ᱱᱤᱭᱟᱹ ᱜᱮ ᱯᱟᱹᱭᱞᱟᱹ ᱛᱟᱢ? ᱵᱟᱝᱟ, ᱞᱟᱦᱟᱛᱮ ᱵᱟᱨ ᱥᱮᱨᱢᱟᱧ ᱦᱮᱡ ᱟᱠᱟᱱᱟ᱾ ᱵᱟᱨ ᱥᱮᱨᱢᱟᱢ ᱦᱮᱡ ᱟᱠᱟᱱᱟ᱾ ᱦᱮᱸ᱾ ᱛᱟᱦᱞᱮ ᱱᱮᱥ ᱞᱤᱭᱮ ᱯᱮ ᱥᱮᱨᱢᱟ ᱦᱩᱭᱩᱜ ᱛᱟᱢᱟ᱾ ᱯᱮ ᱥᱮᱨᱢᱟ ᱦᱩᱭᱩᱜᱼᱟ᱾ ᱦᱮᱸ᱾ ᱟᱨ ᱱᱚᱜᱼᱚᱭ ᱡᱮ ᱛᱤᱱᱟᱹᱜ ᱜᱟᱱ ᱯᱮ ᱦᱮᱡ ᱟᱠᱟᱱᱟ ᱯᱮ? ᱟᱞᱮ ᱢᱤᱫ ᱜᱟᱹᱲᱤ ᱯᱩᱨᱟᱹ᱾ ᱚ, ᱟᱪᱪᱷᱟ, ᱢᱤᱫ ᱜᱟᱹᱲᱤ ᱦᱮᱡ ᱟᱠᱟᱱᱟ ᱯᱮ ᱯᱩᱨᱟᱹ᱾ ᱦᱮᱸ᱾ ᱟᱨ ᱛᱤᱥ ᱯᱮ ᱦᱮᱡ ᱟᱠᱟᱱᱟ ᱯᱮ? ᱟᱞᱮ ᱦᱚᱞᱟ᱾ ᱦᱚᱞᱟ ᱯᱮ ᱦᱮᱡ ᱟᱠᱟᱱᱟ? ᱟᱨ ᱱᱚᱰᱮ ᱫᱮᱡ ᱛᱤᱨᱮᱢ ᱫᱮᱡ ᱟᱠᱟᱱᱟ? ᱱᱚᱰᱮ ᱫᱚ ᱫᱷᱚᱨᱚ 9ᱴᱟ ᱫᱤᱠᱮ᱾ ᱧᱤᱫᱟᱹ ᱵᱮᱲᱟ? ᱵᱟᱝ᱾ ᱛᱮᱦᱮᱧ, ᱛᱮᱦᱮᱧ, ᱛᱮᱦᱮᱧ? ᱦᱳᱭ᱾ ᱢᱟᱱᱮ ᱛᱮᱦᱮᱧ ᱜᱮᱢ ᱫᱮᱡ ᱟᱠᱟᱱᱟ, ᱚᱸᱰᱮ ᱪᱟᱞᱟᱣ ᱠᱟᱛᱮ ᱟᱨᱦᱚᱸ ᱛᱮᱦᱮᱧ ᱜᱮᱢ ᱨᱩᱣᱟᱹᱲ ᱠᱟᱱᱟ? ᱦᱳᱭ᱾ ᱟᱫᱚ ᱱᱚᱜᱼᱚᱭ ᱡᱮ ᱟᱢ ᱵᱚᱭᱮᱥ ᱠᱟᱱ ᱛᱟᱵᱚᱱᱟᱢ, 85 ᱵᱚᱪᱷᱚᱨ ᱵᱚᱭᱮᱥᱮᱢ ᱞᱟᱹᱭ ᱠᱮᱫ ᱛᱟᱢᱟ, ᱟᱫᱚ ᱞᱟᱸᱜᱟᱢ ᱵᱩᱡᱷᱟᱹᱣ ᱮᱫᱟ ᱥᱮ ᱵᱟᱝ? ᱟᱫᱚ ᱱᱚᱜᱼᱚ ᱱᱚᱣᱟ ᱠᱚᱜᱮ ᱠᱟᱹᱴᱤᱡ ᱦᱟᱹᱥᱩ ᱠᱟᱱᱟ᱾ ᱦᱟᱹᱥᱩ, ᱚᱱᱟ ᱡᱟᱸᱜᱟ ᱠᱚ ᱠᱟᱹᱴᱤᱡ ᱦᱟᱹᱥᱩᱭᱮᱫ ᱢᱮᱭᱟ, ᱡᱟᱸᱜᱟ ᱛᱚᱯᱟ ᱤᱭᱟᱹ ᱠᱚ? ᱦᱳᱭ, ᱱᱚᱜᱼᱚ ᱱᱚᱣᱟ᱾ ᱟᱪᱪᱷᱟ, ᱟᱪᱪᱷᱟ᱾ ᱦᱮᱸ᱾ ᱟᱫᱚ ᱵᱟᱠᱷᱟᱱ ᱪᱮᱫ ᱦᱚᱸ ᱵᱟᱝ᱾ ᱟᱫᱚ ᱵᱟᱠᱷᱟᱱ ᱪᱮᱫ ᱦᱚᱸ ᱤᱱᱠᱟᱹ ᱪᱮᱫ ᱦᱚᱸ ᱵᱟᱢ ᱵᱩᱡᱷᱟᱹᱣ ᱮᱫᱟ? ᱦᱳᱭ᱾ ᱟᱫᱚ ᱪᱮᱫ ᱞᱮᱠᱟ ᱟᱢ, ᱢᱟᱱᱮ ᱫᱟᱲᱮ ᱜᱮᱢ ᱵᱩᱡᱷᱟᱹᱣ ᱮᱫᱟ ᱪᱟᱞᱟᱣ ᱦᱤᱡᱩᱜ ᱛᱮ ᱤᱱᱠᱟᱹ? ᱦᱮᱸ᱾ ᱦᱮᱸ? ᱦᱮᱸ᱾ ᱟᱨ ᱱᱤᱝᱠᱟᱹ ᱞᱟᱦᱟᱛᱮ ᱡᱮᱢᱚᱱ ᱟᱵᱚ ᱚᱱᱟ ᱡᱮᱢᱚᱱ ᱟᱡᱚᱫᱤᱭᱟᱹ ᱚᱱᱟ ᱵᱩᱨᱩ ᱚᱸᱰᱮᱢ ᱪᱟᱞᱟᱣ ᱵᱟᱲᱟ ᱟᱠᱟᱱᱟᱢ? ᱟᱡᱚᱫᱤᱭᱟᱹ ᱵᱩᱨᱩ, ᱦᱚᱸ, ᱦᱚᱸ, ᱦᱚᱸ᱾ ᱦᱮᱸ? ᱦᱮᱸ᱾ ᱚᱸᱰᱮᱢ ᱪᱟᱞᱟᱣ ᱟᱠᱟᱱᱟ? ᱦᱚᱸ᱾ ᱟᱨ ᱱᱚᱸᱰᱮᱢ ᱦᱮᱡ ᱟᱠᱟᱱᱟ, ᱱᱚᱜᱼᱚᱭ ᱱᱤᱱᱟᱹᱜ ᱥᱟᱺᱜᱤᱧᱮᱢ ᱛᱟᱲᱟᱢ ᱠᱟᱛᱮᱢ ᱪᱟᱞᱟᱣ ᱮᱱᱟ, ᱟᱨᱦᱚᱸᱢ ᱨᱩᱣᱟᱹᱲ ᱦᱮᱡ ᱮᱱᱟ᱾ ᱟᱨ ᱱᱤᱛᱚᱜ ᱡᱮ ᱱᱚᱜᱼᱚᱭ ᱱᱩᱠᱩ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱱᱩᱠᱩ ᱵᱟᱠᱚ ᱪᱟᱞᱟᱣ ᱫᱟᱲᱮᱭᱟᱜ ᱠᱟᱱᱟ ᱠᱚ᱾ ᱟᱫᱚ ᱱᱩᱠᱩ ᱠᱚ ᱟᱢ ᱪᱮᱫ ᱞᱮᱠᱟᱢ ᱞᱟᱹᱭ ᱟᱠᱚᱣᱟ ᱡᱮ ᱵᱟᱝ ᱩᱱᱠᱩ ᱢᱚᱱᱮᱨᱮ ᱫᱟᱲᱮ ᱠᱚ ᱧᱟᱢ ᱢᱟᱠᱚ? ᱪᱮᱫ ᱮᱢ ᱞᱟᱹᱭ ᱟᱠᱚᱣᱟ? ᱢᱮᱛᱟ ᱠᱚᱣᱟᱧ, ᱪᱟᱞᱟᱜ ᱯᱮ, ᱥᱮᱴᱮᱨ ᱜᱮᱭᱟ ᱯᱮ, ᱢᱚᱱᱮ ᱡᱮᱫ ᱠᱟᱛᱮ ᱪᱟᱞᱟᱜ ᱯᱮ᱾ ᱮᱠᱫᱚᱢ᱾ ᱢᱚᱱᱮ ᱜᱚᱴᱟ ᱠᱟᱛᱮ᱾ ᱦᱳᱭ, ᱦᱳᱭ᱾ ᱟᱨ ᱧᱩᱛᱩᱢ ᱴᱟᱜ ᱠᱟᱹᱴᱤᱡ ᱞᱟᱹᱭ ᱛᱟᱢ? ᱢᱚᱝᱜᱚᱞ ᱢᱟᱱᱰᱤ᱾ ᱢᱚᱝᱜᱚᱞ ᱢᱟᱱᱰᱤ᱾ ᱦᱳᱭ᱾ ᱴᱷᱤᱠ, ᱟᱹᱰᱤ ᱟᱹᱰᱤ ᱥᱟᱨᱦᱟᱣ ᱢᱟ᱾ ᱦᱮᱸ᱾